ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱦᱚᱞᱟ ᱵᱞᱚᱜ ᱨᱤᱧ ᱩᱫᱩᱜ ᱟᱯᱮ ᱛᱟᱦᱮᱸᱫ ᱡᱤᱞ ᱯᱤᱴᱷᱟᱹ ᱞᱮᱫᱟᱞᱮ, ᱛᱚ ᱤᱧ ᱫᱚ ᱵᱮᱥᱤ ᱦᱚᱞᱟ ᱵᱟᱹᱧ ᱡᱚᱢ ᱞᱮᱫᱟ, ᱠᱮᱪᱟᱜ ᱜᱤᱧ ᱡᱚᱢ ᱞᱮᱫᱟ, ᱫᱤᱭᱮ ᱳᱭ ᱡᱚᱱᱱᱚ ᱥᱮᱛᱟᱜ ᱵᱮᱲᱟ ᱟᱨ ᱦᱚᱞᱟ ᱢᱟᱱᱮ ᱟᱨᱦᱚᱸ ᱠᱟᱹᱴᱤᱡ ᱤᱧ ᱯᱤᱴᱷᱟᱹ ᱠᱟᱣᱱᱤᱡᱼᱟ᱾ ᱦᱚᱞᱟ ᱤᱧ ᱫᱚ ᱵᱟᱥᱠᱮ ᱵᱟᱹᱧ ᱡᱚᱢᱟ, ᱳᱭ ᱡᱚᱱᱱᱚ᱾ ᱟᱨ ᱦᱚᱞᱟ ᱮᱢᱱᱤ ᱛᱮᱜᱮ ᱠᱟᱹᱴᱤᱡ ᱪᱩᱞᱩᱝ ᱤᱧ ᱡᱚᱢ ᱞᱮᱫᱟ, ᱛᱟᱦᱚᱞᱮ ᱢᱚᱱᱮ ᱵᱟᱭ ᱥᱟᱱᱛᱤ ᱠᱟᱱ ᱛᱤᱧᱟᱹ, ᱳᱭ ᱡᱚᱱᱱᱚ ᱟᱨᱦᱚᱸ ᱛᱮᱦᱮᱧ ᱤᱧ ᱯᱤᱴᱷᱟᱹ ᱠᱟᱣᱱᱤᱡᱼᱟ᱾ ᱟᱨ ᱤᱧᱤᱧ ᱯᱤᱴᱷᱟᱹ ᱦᱚᱴᱚ ᱞᱮᱫᱟ, ᱟᱨ ᱵᱟᱵᱟ ᱟᱡ ᱵᱩᱰᱤ ᱤᱥᱤᱱ ᱠᱟᱜ ᱛᱤᱧᱟᱹᱭ᱾ ᱠᱟᱹᱴᱤᱡ ᱠᱮᱴᱮᱡ ᱠᱮᱴᱮᱡ ᱟᱠᱟᱱᱟ ᱟᱨᱠᱤ, ᱢᱟᱱᱮ ᱤᱥᱤᱱ ᱵᱟᱹᱲᱛᱤ ᱠᱟᱱᱟ᱾ ᱟᱨ ᱛᱚᱜᱚᱡ ᱨᱮᱜᱮ ᱯᱮ ᱵᱩᱡᱽ ᱫᱟ ᱪᱮᱫ ᱞᱮᱠᱟ, ᱢᱟᱱᱮ ᱵᱟᱹᱲᱛᱤ ᱤᱥᱤᱱ ᱟᱠᱟᱱ ᱛᱮ ᱯᱷᱟᱴᱟᱨ ᱯᱷᱟᱴᱟᱨ ᱠᱮᱴᱮᱡ ᱟᱠᱟᱱᱟ᱾ ᱪᱮᱫ ᱤᱧ ᱞᱟᱹᱭᱟ ᱡᱮ, ᱛᱚᱜᱚᱡ ᱦᱚᱸ ᱡᱟᱞᱟ ᱜᱮ ᱵᱩᱡᱷᱟᱹᱜ ᱠᱟᱱᱟ᱾ ᱟᱨ ᱵᱟᱵᱟ ᱚᱱᱟ ᱠᱚᱨᱮ ᱟᱹᱪᱩᱨ ᱵᱟᱲᱟᱜ ᱠᱟᱱᱟᱭ, ᱵᱟᱵᱟ ᱠᱟᱹᱴᱤᱡ ᱤᱧ ᱮᱢᱟᱫᱮ ᱛᱟᱦᱮᱸᱫ᱾ ᱟᱨ ᱱᱚᱜᱼᱚᱭ ᱱᱚᱛᱮ ᱨᱮ ᱠᱟᱞᱞᱟ, ᱚᱸᱰᱮ ᱟᱹᱰᱤ ᱩᱥᱛᱟᱹᱨ ᱡᱚ ᱞᱮᱱ ᱛᱟᱞᱮᱭᱟ, ᱟᱹᱜᱩ ᱠᱟᱫᱟᱞᱤᱧ᱾ ᱟᱨ ᱟᱹᱰᱤ ᱩᱥᱛᱟᱹᱨ ᱵᱮᱞᱮ ᱦᱚᱸ ᱵᱮᱞᱮ ᱞᱮᱱ ᱛᱟᱞᱮᱭᱟ, ᱚᱱᱟ ᱠᱚᱜᱮᱞᱤᱧ ᱧᱟᱢ ᱠᱟᱫᱟ, ᱫᱤᱭᱮ ᱜᱟᱯᱟ ᱵᱷᱟᱹᱡᱤ ᱦᱩᱭᱩᱜᱼᱟ᱾ ᱢᱤᱫᱴᱮᱱ ᱫᱟᱨᱮ ᱢᱮᱱᱟᱜᱼᱟ, ᱚᱱᱟ ᱫᱚ ᱨᱚᱦᱚᱭ ᱦᱚᱸ ᱵᱟᱞᱮ ᱨᱚᱦᱚᱭ ᱠᱟᱫᱟ, ᱟᱡ ᱛᱮᱜᱮ ᱫᱟᱨᱮ ᱠᱟᱱᱟ᱾ ᱚᱱᱟ ᱫᱟᱨᱮ ᱨᱮᱜᱮ ᱦᱚᱸᱜᱼᱚ ᱱᱚᱝᱠᱟ ᱡᱚ ᱠᱟᱱᱟ᱾ ᱱᱚᱣᱟ ᱫᱚ ᱫᱚᱢᱮ ᱫᱚ ᱵᱟᱭ ᱵᱚᱲᱚ ᱵᱚᱲᱚ ᱜᱮᱭᱟ, ᱠᱟᱹᱴᱤᱡ ᱠᱟᱹᱴᱤᱡ ᱜᱮᱭᱟ ᱟᱨᱠᱤ, ᱪᱷᱳᱴᱳ ᱪᱷᱳᱴᱳ, ᱰᱩᱵᱩᱜ ᱰᱩᱵᱩᱜ ᱴᱟᱭᱤᱯ ᱜᱮᱭᱟ᱾ ᱱᱚᱣᱟ ᱫᱚ ᱵᱟᱭ ᱡᱮᱞᱮᱧ ᱜᱮᱭᱟ᱾ ᱦᱚᱸᱜᱼᱚᱭ ᱱᱚᱣᱟ ᱠᱚᱜᱮ ᱵᱟᱵᱟ ᱪᱮᱫ ᱞᱮᱠᱟᱭ ᱫᱟᱭ, ᱠᱷᱮᱞ ᱠᱟᱱᱟᱭ, ᱦᱟᱱᱛᱮᱭ ᱫᱟᱭ, ᱱᱟᱛᱮᱭ ᱫᱟᱭ, ᱦᱟᱱᱛᱮ ᱱᱟᱛᱮᱭ ᱫᱟᱭ᱾ ᱛᱚᱠᱷᱚᱱᱤᱧ ᱢᱚᱱᱮᱭᱟ ᱱᱟᱜ ᱠᱷᱟᱱᱤᱧ ᱜᱚᱫᱟ, ᱜᱚᱫ ᱦᱚᱴᱚ ᱠᱟᱜ ᱟᱹᱧ, ᱡᱮᱫᱤᱱ ᱞᱤᱧ ᱪᱟᱞᱟᱣ ᱮᱱᱟ ᱤᱧ ᱢᱟᱢᱟ ᱜᱷᱚᱨ᱾ ᱛᱟᱨᱯᱚᱨᱮᱧ ᱦᱤᱲᱤᱧ ᱜᱚᱫ ᱠᱟᱫᱟ, ᱵᱟᱹᱧ ᱜᱚᱫ ᱞᱮᱫᱟ᱾ ᱟᱫᱚ ᱚᱱᱮ ᱚᱱᱠᱟ ᱵᱟᱨ ᱯᱮ ᱫᱤᱱ ᱛᱮᱜᱮ ᱫᱚᱢᱮ ᱵᱤᱞᱤᱭᱮᱱᱟ᱾ ᱟᱨ ᱠᱟᱞᱞᱟ ᱫᱚ ᱵᱟᱨ ᱯᱮ ᱫᱤᱱ ᱡᱩᱫᱤ ᱛᱟᱦᱮᱱᱟ ᱵᱟᱹᱲᱛᱤ, ᱢᱟᱱᱮ ᱜᱚᱫ, ᱢᱟᱱᱮ ᱡᱟᱦᱟᱸ ᱟᱭᱟᱜ ᱦᱟᱨᱟ ᱛᱮᱱᱟᱜ ᱚᱱᱟ ᱵᱟᱹᱲᱛᱤ ᱛᱟᱦᱮᱸ ᱞᱮᱱᱠᱷᱟᱱ ᱜᱮ ᱵᱤᱞᱤᱜᱼᱟ᱾ ᱟᱨ ᱚᱱᱮ ᱚᱱᱠᱟ ᱵᱤᱞᱤ ᱠᱟᱱᱟ, ᱫᱚᱢᱮ ᱫᱟᱭᱟ ᱜᱤᱧ ᱧᱮᱞ ᱠᱮᱫᱟ ᱩᱱᱟᱹᱜ ᱜᱟᱱ ᱠᱟᱞᱞᱟ᱾ ᱮᱢᱱᱤ ᱛᱮᱜᱮ ᱦᱟᱱᱟ ᱱᱚᱣᱟ ᱵᱟᱝ ᱦᱩᱭᱩᱜᱼᱟ, ᱡᱩᱫᱤᱭᱳ ᱦᱩᱭ ᱠᱟᱱᱟ, ᱚᱱᱟ ᱦᱚᱸ ᱚᱱᱮ ᱚᱱᱠᱟ ᱱᱚᱥᱴᱚ᱾ ᱪᱮᱫ ᱞᱟᱹᱭᱟ, ᱦᱟᱸᱰᱮ ᱠᱷᱚᱱ ᱜᱮᱢᱮᱨ ᱠᱟᱛᱮᱧ ᱟᱹᱜᱩᱭᱟ ᱠᱟᱞᱞᱟ, ᱱᱚᱸᱰᱮ ᱦᱚᱸ ᱱᱚᱝᱠᱟ᱾ ᱱᱚᱣᱟ ᱠᱚᱫᱚ ᱜᱟᱯᱟᱧ ᱵᱷᱟᱹᱡᱤᱭᱟ᱾ ᱟᱨ ᱚᱸᱰᱮ ᱦᱚᱛᱚᱫ ᱢᱟᱪᱟ ᱛᱟᱦᱮᱸ ᱠᱟᱱ ᱛᱟᱞᱮᱭᱟ, ᱚᱸᱰᱮᱧ ᱨᱟᱹᱯᱩᱫ ᱠᱮᱫᱟᱞᱮ᱾ ᱟᱨ ᱱᱚᱜᱼᱚᱭ ᱫᱟᱨᱮ ᱛᱟᱦᱮᱸ ᱠᱟᱱ ᱛᱟᱞᱮᱭᱟ ᱵᱟᱨᱭᱟ, ᱫᱟᱨᱮ ᱵᱚᱞᱛᱮ ᱤᱭᱟᱹ ᱠᱟᱱᱟ, ᱰᱚᱠᱟ ᱠᱟᱱᱟ, ᱚᱱᱟ ᱰᱚᱠᱟ ᱚᱸᱰᱮ ᱞᱮ ᱵᱤᱫ ᱞᱮᱫᱟ ᱟᱨᱠᱤ, ᱠᱷᱩᱱᱴᱤ ᱦᱤᱥᱟᱹᱵ ᱛᱮᱞᱮ ᱵᱮᱵᱚᱦᱟᱨ ᱞᱮᱫᱟ᱾ ᱫᱤᱭᱮ ᱫᱟᱨᱮ ᱠᱟᱱᱟ, ᱢᱚᱴᱟ ᱠᱟᱱᱟ᱾ ᱚᱱᱟ ᱜᱮᱞᱮ ᱰᱩᱞᱟᱹᱣ ᱠᱮᱫᱟ᱾ ᱫᱚᱢᱮ ᱥᱟᱠᱟᱢ ᱧᱩᱨᱦᱩᱜ ᱠᱟᱱᱟ, ᱟᱨᱦᱚᱸ ᱨᱟᱵᱟᱝ ᱫᱤᱱ ᱦᱤᱡᱩᱜ ᱠᱟᱱᱟ, ᱛᱟᱦᱚᱞᱮ ᱰᱩᱞᱟᱹᱣ ᱠᱟᱫᱟᱞᱮ᱾ ᱟᱨ ᱱᱚᱣᱟ ᱫᱟᱨᱮ ᱨᱮ ᱮᱛᱚ ᱦᱟᱣ, ᱩᱱᱠᱩ ᱧᱮᱞ ᱠᱚᱯᱮ, ᱵᱷᱤᱰᱤᱭᱳ ᱨᱮᱫᱚ ᱩᱱᱟᱹᱜ ᱵᱟᱠᱚ ᱵᱩᱡᱷᱟᱹᱜ ᱠᱟᱱᱟ, ᱠᱤᱱᱛᱩ ᱫᱚᱢᱮ ᱡᱳᱨ ᱦᱟᱣ ᱢᱮᱱᱟᱜ ᱠᱚᱣᱟ, ᱟᱹᱲᱤᱥ ᱜᱮᱠᱚ ᱜᱮᱜᱮᱨ ᱠᱟᱱᱟ᱾ ᱟᱨ ᱠᱟᱹᱴᱟᱹᱨᱤ ᱤᱫᱤ ᱮᱱᱟᱱ ᱦᱤᱲᱤᱧ ᱠᱟᱫᱟᱞᱤᱧ, ᱵᱟᱵᱟ ᱟᱨ ᱤᱧ ᱞᱤᱧ ᱰᱩᱞᱟᱹᱣᱮᱫ ᱛᱟᱦᱮᱸᱫ, ᱛᱟᱦᱚᱞᱮ ᱚᱱᱟ ᱴᱷᱮᱠᱟ ᱛᱮ ᱟᱨᱦᱚᱸᱧ ᱦᱟᱹᱨᱩᱵ ᱦᱚᱴᱚ ᱠᱟᱫᱟ᱾ ᱟᱨ ᱱᱚᱣᱟ ᱯᱤᱭᱟᱹᱨᱤ ᱫᱟᱨᱮ ᱵᱮᱥᱤ ᱫᱚ ᱞᱟᱦᱟ ᱵᱟᱞᱮ ᱨᱚᱦᱚᱭ ᱠᱟᱫᱟ, 1 ᱵᱚᱪᱷᱚᱨ ᱜᱟᱱ ᱦᱩᱭᱩᱜ ᱠᱟᱱ ᱛᱟᱞᱮᱭᱟ᱾ ᱚᱸᱰᱮ ᱞᱮ ᱨᱚᱦᱚᱭ ᱠᱟᱫᱟ, ᱥᱟᱥᱟᱝ ᱠᱚ ᱢᱮᱱᱟᱜᱼᱟ᱾ ᱦᱚᱸᱜᱼᱚ ᱱᱚᱣᱟ ᱠᱚ ᱯᱳ ᱥᱟᱯᱷᱟᱭ ᱦᱩᱭᱩᱜᱼᱟ, ᱱᱚᱣᱟ ᱡᱟᱭᱜᱟᱧ ᱢᱚᱱᱮ ᱠᱟᱫᱟ ᱯᱚᱨᱤᱥᱠᱟᱨᱤᱧ, ᱠᱟᱨᱚᱱ ᱫᱚᱢᱮ ᱚᱲᱟᱜ ᱥᱩᱨ ᱨᱮ ᱞᱟᱴᱟ ᱥᱮ ᱵᱚᱛᱚᱨ ᱜᱮ ᱵᱩᱡᱷᱟᱹᱜ ᱠᱟᱱᱟ᱾ ᱟᱨ ᱢᱤᱫ ᱫᱤᱱ ᱵᱤᱧᱤᱧ ᱫᱤᱥᱟᱹ ᱞᱮᱫᱮᱭᱟ, ᱤᱱᱟᱹ ᱦᱚᱛᱮᱡ ᱛᱮ ᱟᱨᱦᱚᱸ ᱵᱮᱥᱤ ᱵᱚᱛᱚᱨ ᱜᱤᱧ ᱵᱩᱡᱷᱟᱹᱣ ᱮᱫᱟ᱾ ᱟᱨ ᱱᱚᱜᱼᱚᱭ ᱱᱚᱝᱠᱟ ᱦᱚᱛᱚᱫ ᱢᱟᱪᱟ ᱠᱚ ᱛᱟᱦᱮᱸ ᱠᱟᱱᱟ ᱨᱟᱹᱯᱩᱫ, ᱢᱟᱱᱮ ᱚᱱᱟ ᱦᱚᱸᱞᱮ ᱨᱟᱹᱯᱩᱫ ᱠᱮᱫᱟ ᱟᱨᱠᱤ᱾ ᱟᱨ ᱚᱱᱟ ᱡᱟᱸᱵᱤᱨ ᱰᱟᱹᱨ ᱠᱚ ᱱᱚᱛᱮ ᱦᱮᱡ ᱞᱮᱱᱟ, ᱚᱱᱟ ᱠᱚᱦᱚᱸ ᱞᱮ ᱰᱩᱞᱟᱹᱣ ᱠᱮᱫᱟ ᱟᱨᱠᱤ, ᱯᱚᱨᱤᱥᱠᱟᱨ ᱥᱟᱯᱷᱟ ᱥᱟᱹᱯᱷᱤ ᱞᱟᱹᱜᱤᱫ ᱞᱮ᱾ ᱫᱚᱢᱮ ᱞᱟᱴᱟ, ᱟᱹᱲᱤᱥ ᱜᱮ ᱵᱚᱛᱚᱨ ᱜᱮ ᱵᱩᱡᱷᱟᱹᱜ ᱠᱟᱱᱟ᱾ ᱟᱨ ᱚᱸᱰᱮ ᱥᱟᱦᱟᱱ ᱞᱮ ᱫᱚᱦᱚ ᱠᱟᱫᱟ᱾ ᱤᱧ ᱜᱮ ᱚᱸᱰᱮᱧ ᱢᱟᱲᱚᱢ ᱤᱧ ᱡᱩᱛ ᱠᱮᱫᱟ, ᱛᱟᱦᱮᱸ ᱫᱚ ᱞᱟᱦᱟ ᱛᱮᱫᱚ ᱵᱟᱝ ᱛᱟᱦᱮᱸ ᱠᱟᱱᱟ᱾ ᱟᱨ ᱱᱚᱝᱠᱟ ᱯᱷᱟᱸᱠᱟ ᱧᱮᱞᱚᱜ ᱠᱟᱱᱟ, ᱯᱷᱟᱸᱠᱟ ᱢᱟᱱᱮ ᱵᱮᱥ ᱴᱷᱤᱠ ᱥᱟᱯᱷᱟ ᱥᱟᱹᱯᱷᱤ ᱧᱮᱞ ᱞᱮᱱᱠᱷᱟᱱ ᱜᱮ ᱵᱷᱟᱜᱮ ᱵᱩᱡᱷᱟᱹᱜ ᱠᱟᱱᱟ ᱟᱨᱠᱤ᱾ ᱞᱟᱴᱟ ᱪᱟᱵᱟ ᱫᱩᱣᱟᱹᱨ ᱯᱷᱮᱰ ᱠᱷᱚᱱ ᱥᱮ ᱪᱮᱫᱠᱟ ᱪᱚ, ᱮᱢᱱᱤ ᱛᱮᱜᱮ ᱠᱩᱰᱟᱹᱢ ᱫᱚ ᱫᱚᱢᱮ ᱞᱟᱴᱟ ᱪᱟᱵᱟ ᱜᱮᱛᱟᱞᱮ᱾ ᱵᱟᱵᱟᱭ ᱢᱟᱸᱫᱟᱜ ᱠᱟᱱᱟ ᱥᱮ, ᱫᱤᱭᱮ ᱤᱧ ᱦᱚᱸ ᱢᱟᱸᱫᱟ ᱢᱟᱸᱫᱟ ᱜᱤᱧ ᱵᱩᱡᱽ ᱮᱫᱟ᱾ ᱤᱧᱟᱹᱜ ᱦᱚᱴᱚᱜ ᱠᱷᱚᱥ ᱠᱷᱚᱥᱚᱜ ᱠᱟᱱ ᱛᱤᱧᱟᱹ, ᱢᱩ ᱤᱭᱟᱹ ᱜᱤᱧ ᱵᱩᱡᱮᱫ ᱛᱤᱧᱟᱹ᱾ ᱚᱱᱮ ᱜᱤᱛᱤᱡ ᱞᱮᱱᱟᱞᱤᱧ ᱛᱩᱯᱩ ᱠᱟᱛᱮ, ᱫᱤᱭᱮ ᱤᱧ ᱫᱚ ᱵᱟᱹᱧ ᱡᱟᱹᱯᱤᱫ ᱠᱟᱫᱟ, ᱵᱟᱵᱟ ᱫᱚᱭ ᱡᱟᱹᱯᱤᱫ ᱠᱟᱫᱟ᱾ ᱢᱟᱱᱮ ᱵᱟᱵᱟ ᱢᱤᱫ ᱫᱷᱟᱣ ᱮ ᱩᱞᱟᱹ ᱠᱮᱫᱟ, ᱫᱚᱢᱮ ᱢᱩ ᱠᱚ ᱡᱩᱵᱟᱹᱭᱮᱱ ᱛᱟᱭᱟ ᱟᱨᱠᱤ᱾ ᱪᱮᱫ ᱤᱧ ᱞᱟᱹᱭᱟ, ᱵᱷᱟᱜᱮ ᱜᱮ ᱵᱟᱹᱞᱤᱧ ᱵᱩᱡᱽ ᱮᱫᱟ ᱛᱮᱦᱮᱧ ᱫᱚ᱾ ᱤᱧᱟᱹᱜ ᱫᱚᱢᱮ ᱠᱷᱚᱥ ᱠᱷᱚᱥᱚᱜ ᱠᱟᱱ ᱛᱤᱧᱟᱹ ᱦᱚᱴᱚᱜ ᱠᱚ, ᱢᱩ ᱠᱚ᱾ ᱟᱨ ᱵᱟᱵᱟ ᱫᱚ ᱡᱟᱹᱯᱤᱫ ᱠᱟᱫᱟ ᱦᱟᱱᱮ ᱦᱟᱸᱰᱮ᱾ ᱟᱨ ᱛᱩᱯᱩ ᱠᱟᱛᱮ ᱫᱟᱠᱟ ᱟᱹᱣᱨᱤ ᱞᱤᱧ ᱡᱚᱢᱟ, ᱫᱟᱠᱟ ᱡᱚᱢ ᱦᱩᱭᱩᱜᱼᱟ᱾ ᱟᱹᱰᱤ ᱜᱷᱟᱹᱲᱤᱡ ᱵᱟᱡᱟᱣ ᱮᱱᱟ, 12ᱴᱟ ᱫᱚ ᱵᱟᱝ, 1ᱴᱟ 1:30 ᱥᱟᱰᱮᱭᱮᱱᱟ, ᱫᱟᱠᱟ ᱡᱚᱢ ᱦᱩᱭᱩᱜᱼᱟ᱾ ᱜᱤᱛᱤᱡ ᱜᱤᱛᱤᱡ ᱛᱮ ᱤᱧ ᱦᱚᱸ ᱡᱟᱹᱯᱤᱫ ᱥᱟᱱᱟᱧ ᱠᱟᱱ ᱛᱟᱦᱮᱸᱫ, ᱠᱤᱱᱛᱩ ᱫᱟᱠᱟ ᱵᱟᱹᱧ ᱡᱚᱢ ᱞᱮᱠᱷᱟᱱ ᱱᱤᱛᱚᱜ ᱚᱴᱟᱭᱤᱢᱚᱜᱼᱟ᱾ ᱳᱭ ᱡᱚᱱᱱᱚ ᱫᱟᱠᱟ ᱞᱟᱦᱟᱧ ᱡᱚᱢᱟ, ᱛᱟᱨᱯᱚᱨᱮ ᱡᱟᱹᱯᱤᱫ ᱠᱷᱟᱱ ᱡᱟᱹᱯᱤᱫ ᱦᱩᱭᱩᱜᱼᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱫᱚ ᱢᱟᱸᱫᱟᱜ ᱠᱟᱱᱟᱞᱮ ᱡᱷᱚᱛᱚ ᱦᱚᱲ ᱜᱮ᱾ ᱵᱟᱵᱟᱭ ᱢᱟᱸᱫᱟᱜ ᱠᱟᱱᱟ, ᱯᱞᱟᱥ ᱤᱧ ᱟᱨᱦᱚᱧ ᱢᱟᱸᱫᱟᱜ ᱠᱟᱱᱟ᱾ ᱛᱚ ᱤᱧᱟᱹᱜ ᱨᱚᱲ ᱠᱟᱹᱴᱤᱡ ᱢᱟᱸᱫᱟ ᱢᱟᱸᱫᱟ ᱜᱮ ᱟᱸᱡᱚᱢᱚᱜ ᱠᱟᱱ ᱛᱤᱧᱟᱹ ᱡᱟᱹᱱᱤᱡ ᱪᱚ᱾ ᱟᱨ ᱛᱮᱦᱮᱧ ᱫᱚ ᱥᱮᱛᱟᱜ ᱠᱷᱚᱱ ᱵᱷᱤᱰᱤᱭᱳ ᱵᱟᱹᱧ ᱠᱚᱨᱟᱣ ᱠᱟᱫᱟ, ᱱᱤᱛᱚᱜ ᱜᱤᱧ ᱟᱨᱟᱢᱵᱚᱭᱮᱫᱟ᱾ ᱟᱨ ᱡᱮᱦᱮᱛᱩ ᱵᱮᱲᱟ ᱟᱠᱟᱱᱟ, ᱟᱹᱰᱤ ᱩᱥᱛᱟᱹᱨ ᱵᱮᱲᱟ ᱟᱠᱟᱱᱟ, 12:30 ᱜᱟᱱ ᱵᱟᱡᱟᱜ ᱠᱟᱱᱟ᱾ ᱢᱟᱱᱮ ᱠᱟᱹᱴᱤᱡ ᱡᱚᱜ ᱥᱟᱯᱷᱟᱜ ᱞᱟᱹᱜᱤᱫ ᱤᱧ ᱦᱚᱸ, ᱟᱨ ᱵᱟᱵᱟᱭ ᱡᱟᱹᱯᱤᱫ ᱠᱮᱫᱟ᱾ ᱛᱮᱦᱮᱧ ᱫᱚ ᱟᱹᱰᱤ ᱠᱷᱚᱱᱮ ᱡᱟᱹᱯᱤᱫ ᱠᱮᱫᱟ, 11ᱴᱟ ᱚᱱᱠᱟ, ᱦᱮᱸ, 11ᱴᱟ ᱜᱮ ᱦᱩᱭᱩᱜᱼᱟ᱾ 11ᱴᱟ ᱠᱷᱚᱱᱮ ᱡᱟᱹᱯᱤᱫ ᱠᱮᱫᱟ᱾ ᱫᱤᱭᱮ ᱟᱡ ᱜᱤᱧ ᱦᱚᱨᱦᱚ ᱞᱮᱫᱮᱭᱟ, ᱢᱟᱱᱮ ᱵᱟᱠᱷᱟᱱ ᱵᱟᱭ ᱡᱟᱹᱯᱤᱫᱟ᱾ ᱤᱧ ᱵᱤᱪᱷᱱᱟᱹ ᱠᱷᱚᱱᱤᱧ ᱫᱟᱹᱲ ᱞᱮᱠᱷᱟᱱ ᱜᱮ ᱟᱡ ᱦᱚᱸ ᱵᱮᱨᱮᱫᱼᱟᱭ ᱢᱤᱫ ᱜᱷᱟᱹᱲᱤ ᱛᱮ᱾ ᱟᱨ ᱟᱹᱰᱤ ᱩᱥᱛᱟᱹᱨ ᱵᱟᱡᱟᱣ ᱮᱱᱟ, ᱯᱨᱟᱭ 1-1.5 ᱜᱷᱚᱱᱴᱟᱭ ᱡᱟᱹᱯᱤᱫ ᱠᱮᱫᱟ᱾ ᱛᱚ ᱤᱧ ᱫᱚ ᱟᱫᱚᱧ ᱛᱩᱯᱩᱱᱟ᱾ ᱛᱩᱯᱩ ᱵᱚᱞᱛᱮ ᱤᱧ ᱦᱚᱸ ᱠᱟᱹᱴᱤᱡ ᱤᱧ ᱟᱹᱵᱩᱜ ᱥᱟᱯᱷᱟᱜᱼᱟ ᱞᱚᱞᱚ ᱫᱟᱜ ᱛᱮᱜᱮ᱾ ᱟᱨ ᱟᱡ ᱦᱚᱸᱧ ᱟᱹᱵᱩᱜ ᱥᱟᱯᱷᱟᱭᱮᱭᱟ, ᱛᱤᱨᱮ ᱵᱮᱨᱮᱫ ᱠᱟᱱᱟᱭ ᱱᱟᱜ ᱠᱷᱟᱱ᱾ ᱟᱹᱰᱤ ᱜᱷᱟᱹᱲᱤᱡ ᱮ ᱡᱟᱹᱯᱤᱫ ᱠᱮᱫᱟ ᱛᱮᱦᱮᱧ ᱫᱚ᱾ ᱢᱟᱱᱮ ᱦᱚᱞᱟ ᱫᱚ ᱥᱟᱨᱟᱫᱤᱱ ᱜᱮ ᱵᱷᱟᱜᱮ ᱵᱟᱭ ᱡᱟᱹᱯᱤᱫ ᱫᱟᱲᱮᱭᱟᱜ ᱠᱟᱱ ᱛᱟᱦᱮᱸᱫ᱾ ᱟᱨ ᱵᱟᱨ ᱫᱷᱟᱣ ᱵᱚᱢᱤ ᱞᱮᱫᱟ ᱟᱨᱠᱤ᱾ ᱢᱟᱱᱮ ᱜᱤᱫᱽᱨᱟᱹ ᱦᱚᱲ ᱫᱚ ᱵᱮᱥᱤ ᱠᱚᱥᱴᱚ, ᱵᱚᱲᱚ ᱦᱚᱲ ᱫᱚ ᱠᱚᱥᱴᱚᱢ ᱵᱩᱡᱷᱟᱹᱣ ᱞᱮᱠᱷᱟᱱ ᱜᱮ ᱵᱤᱪᱷᱱᱟᱹ ᱠᱷᱚᱱᱮᱢ ᱫᱟᱹᱲ ᱵᱮᱨᱮᱫ ᱠᱟᱱᱟ᱾ ᱟᱨ ᱜᱤᱫᱽᱨᱟᱹ ᱫᱚ ᱵᱟᱭ ᱞᱟᱹᱭ ᱫᱟᱲᱮᱭᱟᱜ ᱠᱟᱱᱟ ᱡᱮ ᱚᱸᱰᱮ ᱠᱚᱥᱴᱚᱧ ᱵᱩᱡᱷᱟᱹᱣ ᱮᱫᱟ ᱥᱮ ᱱᱚᱸᱰᱮ ᱠᱚᱥᱴᱚᱧ ᱵᱩᱡᱷᱟᱹᱣ ᱮᱫᱟ, ᱠᱷᱟᱹᱞᱤ ᱨᱟᱜ ᱴᱩᱠᱩ ᱜᱮ᱾ ᱟᱨ ᱦᱚᱞᱟ ᱚᱱᱠᱟ ᱡᱚᱢ ᱛᱚᱨᱟ ᱟᱨᱠᱤ ᱵᱟᱨ ᱫᱷᱟᱣ ᱢᱟᱱᱮ ᱵᱚᱢᱤ ᱞᱮᱫᱟ᱾ ᱛᱟᱨᱟᱥᱤᱧ ᱵᱮᱲᱟ ᱢᱤᱫ ᱫᱷᱟᱣ ᱡᱟᱹᱯᱤᱫ ᱪᱮᱥᱴᱟᱭ ᱛᱟᱦᱮᱸᱫ, ᱩᱱ ᱦᱚᱸ ᱵᱟᱭ ᱡᱟᱹᱯᱤᱫ ᱫᱟᱲᱮᱭᱟᱫᱟ᱾ ᱟᱨ ᱥᱤᱛᱩᱝ ᱵᱮᱲᱟ ᱢᱤᱫ ᱫᱷᱟᱣ ᱡᱟᱹᱯᱤᱫ ᱞᱮᱫᱟ ᱥᱮᱛᱟᱜ ᱥᱮᱫ ᱛᱮ, ᱩᱱ ᱫᱚ ᱴᱷᱤᱠ ᱜᱮ ᱡᱟᱹᱯᱤᱫ ᱞᱮᱫᱟᱭ᱾ ᱟᱨ ᱛᱤᱠᱤᱱ ᱛᱤᱠᱤᱱ ᱩᱱ ᱛᱚ ᱵᱟᱭ ᱡᱟᱹᱯᱤᱫ ᱫᱟᱲᱮ ᱠᱟᱣᱫᱟ᱾ ᱟᱨ ᱛᱟᱨᱟᱥᱤᱧ ᱦᱚᱞᱟ ᱨᱟᱱ ᱟᱹᱜᱩ ᱞᱤᱧ ᱤᱫᱤ ᱞᱮᱫᱮᱭᱟ᱾ ᱟᱨ ᱢᱟᱱᱮ ᱧᱤᱫᱟᱹ ᱵᱮᱲᱟ ᱫᱚ ᱴᱷᱤᱠ ᱜᱮ ᱡᱟᱹᱯᱤᱫ ᱟᱠᱟᱫᱟ, ᱢᱟᱱᱮ ᱵᱟᱭ ᱠᱚᱥᱴᱚ ᱟᱠᱟᱱᱟ ᱩᱱᱟᱹᱜ ᱫᱚ᱾ ᱢᱟᱱᱮ ᱧᱤᱫᱟᱹ ᱛᱚᱨᱟ ᱫᱚ ᱠᱟᱹᱴᱤᱡ ᱮ ᱜᱳᱞ ᱮᱫ ᱛᱟᱦᱮᱸᱫ᱾ ᱛᱟᱨᱯᱚᱨᱮ ᱚᱱᱠᱟ 8ᱴᱟ, 8:30 ᱥᱮᱫ ᱛᱮ ᱡᱟᱹᱯᱤᱫ ᱟᱠᱟᱫᱟᱭ᱾ ᱟᱨ ᱦᱚᱞᱟ ᱫᱟᱠᱟ ᱢᱟᱠᱟ ᱵᱟᱞᱮ ᱡᱚᱢ ᱟᱠᱟᱫᱟ ᱪᱮᱫ ᱦᱚᱸ, ᱥᱩᱫᱷᱩ ᱪᱟ ᱠᱚᱞᱮ ᱧᱩ ᱟᱠᱟᱫᱟ, ᱠᱷᱟᱹᱡᱟᱹᱲᱤ ᱠᱚᱞᱮ ᱡᱚᱢ ᱟᱠᱟᱫᱟ, ᱚᱱᱟ ᱴᱩᱠᱩ ᱜᱮ᱾ ᱢᱟᱱᱮ ᱜᱤᱫᱽᱨᱟᱹ ᱢᱟᱸᱫᱟ ᱞᱮᱱᱠᱷᱟᱱ ᱡᱟᱦᱟᱸᱭ ᱢᱟ ᱟᱨᱠᱤ, ᱟᱡ ᱩᱱᱤ ᱜᱤᱫᱽᱨᱟᱹ ᱨᱮᱱ, ᱩᱱᱤ ᱴᱟᱱ ᱴᱟᱱᱮ ᱡᱚᱢ ᱞᱮᱠᱷᱟᱱ ᱜᱤᱫᱽᱨᱟᱹ ᱛᱟᱲᱟᱛᱟᱲᱤ ᱛᱟᱦᱚᱞᱮ ᱥᱩᱥᱛᱷᱚᱜᱼᱟᱭ ᱟᱨᱠᱤ, ᱡᱚᱢ ᱴᱟᱱ ᱦᱩᱭᱩᱜᱼᱟ᱾ ᱟᱨ ᱪᱮᱫ ᱤᱧ ᱞᱟᱹᱭᱟ, ᱠᱚᱢ ᱠᱚᱢ ᱜᱮ ᱚᱱᱠᱟ ᱜᱮ ᱡᱚᱢ ᱦᱩᱭᱩᱜᱼᱟ ᱱᱤᱛᱚᱜ ᱫᱚ᱾ ᱵᱟᱵᱟ ᱛᱤᱱ ᱫᱤᱱ ᱵᱟᱭ ᱵᱷᱟᱜᱮᱜ ᱠᱟᱱᱟ, ᱟᱨ ᱵᱚᱞᱛᱮ ᱜᱮᱞᱮ ᱯᱨᱟᱭ ᱢᱟᱸᱫᱟᱜ ᱛᱟᱦᱮᱸᱫ᱾ ᱡᱚᱠᱷᱚᱱ ᱟᱨᱦᱚᱸ ᱠᱟᱹᱴᱤᱡ ᱮ ᱛᱟᱦᱮᱸ ᱠᱟᱱᱟ, ᱩᱱ ᱫᱚ ᱫᱚᱢᱮ ᱢᱟᱸᱫᱟᱜ ᱛᱟᱦᱮᱸᱫ᱾ ᱱᱚᱸᱰᱮ ᱦᱮᱡ ᱠᱟᱛᱮ ᱫᱚ ᱩᱱᱟᱹᱜ ᱵᱟᱭ ᱢᱟᱸᱫᱟᱜ ᱠᱟᱱᱟ᱾ ᱞᱟᱦᱟᱛᱮ ᱡᱚᱠᱷᱚᱱ ᱦᱟᱸᱰᱮ ᱞᱤᱧ ᱛᱟᱦᱮᱱ ᱛᱟᱦᱮᱸᱫ ᱤᱧ ᱵᱟᱵᱟ ᱛᱟᱠᱚ ᱴᱷᱮᱱ, ᱩᱱ ᱫᱚ ᱫᱚᱢᱮ ᱜᱷᱚᱱᱚ, ᱫᱚᱢᱮ ᱜᱷᱚᱱᱚᱭ ᱢᱟᱸᱫᱟᱜ ᱛᱟᱦᱮᱸᱫ᱾ ᱱᱤᱛᱚᱜ ᱫᱚ ᱛᱟᱹᱣ ᱢᱟᱱᱮ ᱦᱟᱨᱟᱜ ᱠᱟᱱᱟᱭ ᱛᱚ, ᱢᱟᱱᱮ ᱦᱟᱨᱟ ᱞᱮᱱᱠᱷᱟᱱ ᱠᱟᱹᱴᱤᱡ ᱠᱚᱢᱚᱜ ᱠᱟᱱ ᱛᱟᱭᱟ ᱢᱟᱸᱫᱟ᱾ ᱟᱨ ᱩᱱ ᱫᱚ ᱫᱚᱢᱮ ᱡᱳᱨᱮ ᱢᱟᱸᱫᱟᱜ ᱠᱟᱱ ᱛᱟᱦᱮᱸᱫ᱾ ᱱᱚᱜᱼᱚᱭ ᱛᱩᱯᱩ ᱵᱟᱲᱟ ᱦᱩᱭᱩᱜᱼᱟ᱾ ᱟᱨ ᱫᱟᱠᱟ ᱠᱚᱫᱚᱧ ᱡᱚᱢ ᱟᱠᱟᱫᱟ, ᱵᱟᱵᱟ ᱫᱚ ᱵᱟᱹᱧ ᱮᱢ ᱠᱟᱫᱮᱭᱟ ᱫᱟᱠᱟ ᱟᱨᱠᱤ᱾ ᱚᱱᱟ ᱫᱟᱠᱟ ᱡᱚᱢ ᱥᱚᱢᱚᱭ ᱜᱮ ᱡᱟᱹᱯᱤᱫ ᱠᱟᱫᱟᱭ᱾ ᱟᱨ ᱫᱟᱠᱟ ᱡᱚᱢ ᱴᱟᱭᱤᱢ ᱯᱟᱨᱚᱢᱚᱜ ᱦᱚᱛᱮᱡ ᱛᱮ ᱤᱧ ᱫᱚ ᱫᱟᱠᱟ ᱛᱩᱯᱩ ᱞᱟᱦᱟ ᱜᱤᱧ ᱡᱚᱢ ᱠᱮᱫᱟ᱾ ᱡᱟᱹᱱᱤᱡ ᱮ ᱵᱮᱨᱮᱫ ᱠᱟᱱᱟ ᱵᱟᱵᱟ, ᱛᱚᱲᱟ ᱥᱟᱰᱮ ᱟᱸᱡᱚᱢᱚᱜ ᱠᱟᱱ ᱛᱟᱭᱟ᱾ ᱟᱹᱰᱤ ᱜᱷᱟᱹᱲᱤᱡ ᱮ ᱡᱟᱹᱯᱤᱫ ᱟᱠᱟᱫᱟ᱾ ᱟᱫᱚ ᱥᱟᱨᱟᱫᱤᱱ ᱱᱤᱛᱚᱜ ᱦᱮᱢ ᱵᱟᱲᱟ ᱦᱩᱭᱩᱜ ᱛᱤᱧᱟᱹ, ᱜᱚᱴᱟ ᱦᱟᱱᱛᱮ ᱱᱟᱛᱮ ᱚᱠᱟ ᱥᱮᱫ ᱪᱟᱞᱟᱣ ᱥᱟᱱᱟᱭᱮᱭᱟ᱾ ᱦᱮᱸ, ᱱᱤᱛᱚᱜ ᱮ ᱡᱟᱹᱯᱤᱫ ᱞᱮᱠᱷᱟᱱ ᱛᱟᱦᱚᱞᱮ ᱚᱱᱠᱟ 3ᱴᱟ ᱜᱟᱱᱮ ᱵᱮᱨᱮᱫᱼᱟ᱾ ᱟᱨ ᱡᱩᱫᱤ 10ᱴᱟ 11ᱴᱟ ᱜᱟᱱᱮ ᱡᱟᱹᱯᱤᱫᱟ, 1ᱴᱟ 1:30ᱴᱟ ᱛᱮᱜᱮ ᱵᱮᱨᱮᱫᱼᱟᱭ ᱟᱨ ᱜᱚᱴᱟᱭ ᱠᱷᱮᱞ ᱵᱟᱲᱟᱭᱟ᱾ ᱛᱚ ᱚᱱᱠᱟ ᱠᱟᱛᱮ ᱫᱤᱱ ᱪᱟᱞᱟᱜ ᱠᱟᱱ ᱛᱟᱹᱞᱤᱧᱟ᱾ ᱱᱩᱠᱩ ᱥᱤᱢ ᱫᱚᱢᱮ ᱠᱚ ᱪᱮᱪᱟᱜ ᱠᱟᱱᱟ ᱮᱠᱫᱚᱢ᱾ ᱱᱮ᱾ ᱟᱨ ᱫᱟᱜ ᱮᱢᱟ ᱠᱚ ᱦᱩᱭᱩᱜᱼᱟ, ᱫᱟᱜ᱾ ᱵᱟᱵᱟ ᱮᱠᱷᱚᱱ ᱟᱹᱣᱨᱤ ᱵᱮᱨᱮᱫᱼᱟᱭ, ᱤᱧ ᱫᱚ ᱛᱩᱯᱩ ᱠᱚ ᱦᱩᱭᱮᱱ ᱛᱤᱧᱟᱹ᱾ ᱟᱨ ᱛᱤᱨᱮ ᱵᱮᱨᱮᱫ ᱠᱟᱱᱟᱭ ᱱᱟᱜ ᱠᱷᱟᱱ᱾ ᱟᱨ ᱧᱮᱞ ᱠᱮᱫ ᱠᱚᱣᱟ ᱯᱮ ᱥᱤᱢ ᱡᱚᱢᱤᱧ ᱮᱢᱟᱜ ᱠᱚᱣᱟ, ᱩᱱᱠᱩ ᱥᱤᱢ, ᱩᱱᱠᱩ ᱦᱟᱹᱨᱩᱵ ᱠᱟᱜ ᱠᱚᱣᱟᱞᱮ, ᱵᱟᱨᱭᱟ ᱜᱮ ᱦᱚᱯᱚᱱ ᱟᱠᱟᱫ ᱠᱤᱱᱟ, ᱵᱟᱨᱭᱟ ᱮᱸᱜᱟ ᱟᱨᱠᱤ, ᱵᱟᱨᱭᱟ ᱡᱷᱩᱲᱤ ᱛᱮ᱾ ᱟᱨ ᱪᱮᱫ ᱤᱧ ᱞᱟᱹᱭᱟ, ᱥᱟᱨᱟᱫᱤᱱ ᱚᱲᱟᱜ ᱨᱮ ᱥᱤᱢ, ᱟᱹᱲᱤᱥ ᱜᱤᱧ ᱵᱩᱡᱷᱟᱹᱣᱟ ᱮᱠᱫᱚᱢ᱾ ᱛᱤᱱᱟᱹᱜ ᱥᱤᱢ ᱡᱮ ᱩᱱᱠᱩ ᱥᱤᱢ ᱡᱟᱞᱟ ᱛᱮᱢ ᱱᱟᱠᱟᱞ ᱪᱟᱵᱟᱜᱼᱟ᱾ ᱥᱩᱫᱷᱩ ᱫᱟᱠᱟ ᱴᱩᱠᱩᱡ ᱴᱷᱮᱱ ᱠᱚ ᱦᱤᱡᱩᱜᱼᱟ, ᱫᱮᱱ ᱚᱠᱟᱨᱮ ᱪᱮᱫ ᱢᱮᱱᱟᱜᱼᱟ ᱦᱟᱸᱰᱮ ᱠᱚ ᱯᱟᱸᱡᱟ ᱵᱟᱲᱟᱭᱟ, ᱛᱟᱠ ᱠᱚᱨᱮ ᱠᱚ ᱵᱮᱞᱮᱭᱟ, ᱪᱤᱠᱟᱹᱭᱟᱠᱚ᱾ ᱤᱧ ᱫᱚ ᱩᱱᱠᱩ ᱥᱤᱢ ᱡᱟᱞᱟᱛᱮ ᱟᱹᱲᱤᱥ ᱜᱤᱧ ᱵᱩᱡᱟ᱾ ᱛᱤᱨᱮ ᱵᱮᱨᱮᱫ ᱠᱟᱱᱟ, ᱟᱹᱵᱩᱜ ᱥᱟᱯᱷᱟᱭᱮᱭᱟᱹᱧ ᱵᱟᱵᱟ ᱦᱚᱸ, ᱵᱟᱹᱧ ᱛᱩᱯᱩᱭᱮᱭᱟ᱾ ᱪᱮᱫᱠᱟᱭ ᱡᱟᱹᱯᱤᱫ ᱠᱮᱫᱟ, ᱦᱚᱞᱟ ᱴᱷᱤᱠ ᱢᱚᱛᱚ ᱵᱟᱭ ᱡᱟᱹᱯᱤᱫ ᱫᱟᱲᱮ ᱠᱟᱣᱫᱟ᱾ ᱨᱟᱱ ᱡᱟᱹᱱᱤᱡ ᱠᱟᱹᱢᱤ ᱮᱢᱮᱫ ᱛᱟᱦᱮᱸᱫ, ᱳᱭ ᱡᱚᱱᱱᱚ ᱥᱟᱱᱛᱤ ᱥᱟᱺᱦᱤᱡ ᱮ ᱡᱟᱹᱯᱤᱫ ᱫᱟ᱾ ᱛᱤᱨᱮ ᱵᱮᱨᱮᱫ ᱠᱟᱱᱟᱭ ᱱᱟᱜ ᱠᱷᱟᱱ᱾ ᱟᱨ ᱪᱷᱟᱫᱽ ᱨᱮ ᱡᱟᱢᱟ ᱠᱚ ᱢᱮᱱᱟᱜᱼᱟ, ᱚᱱᱟ ᱠᱚ ᱦᱟᱹᱨ ᱟᱹᱜᱩᱭ ᱦᱩᱭᱩᱜᱼᱟ᱾ ᱡᱟᱦᱟᱸ ᱠᱚ ᱥᱮᱛᱟᱜ ᱨᱮᱱᱟᱜ ᱠᱚᱪᱞᱟ ᱠᱩᱪᱞᱤᱭᱟ, ᱚᱱᱟ ᱡᱟᱢᱟ ᱠᱚ ᱢᱮᱱᱟᱜ ᱜᱮᱭᱟ, ᱚᱱᱟ ᱠᱚ ᱟᱹᱜᱩᱭ ᱦᱩᱭᱩᱜᱼᱟ᱾ ᱪᱟᱞᱟᱜ ᱟᱹᱧ᱾ ᱯᱨᱟᱭ 1ᱴᱟ ᱵᱟᱡᱟᱣ ᱦᱮᱡ ᱮᱱᱟ᱾